ᱱᱮᱛᱟᱨᱟᱜ ᱧᱮᱞ ᱛᱮᱯᱮ ᱴᱷᱤᱠᱟᱹ ᱠᱮᱫ ᱜᱮᱭᱟ ᱦᱟᱸᱜ ᱪᱮᱫ ᱠᱟᱱᱟ᱾ ᱱᱚᱣᱟᱴᱟᱜ ᱟᱹᱰᱤ ᱫᱤᱱ ᱠᱷᱚᱱᱮ ᱠᱷᱚᱡᱚᱜ ᱠᱟᱱ ᱛᱟᱦᱮᱱᱟ᱾ ᱛᱚ ᱥᱟᱱᱟᱢ ᱠᱚᱜᱮ ᱡᱚᱦᱟᱨ ᱜᱮ᱾ ᱟᱨ ᱱᱤᱛᱚᱜ ᱚᱠᱛᱚ ᱦᱩᱭᱩᱜ ᱠᱟᱱᱟ ᱥᱮᱛᱟᱜ ᱵᱮᱲᱟ ᱨᱮᱱᱟᱜ 8:30 ᱵᱟᱡᱮ᱾ ᱟᱨ ᱱᱤᱛᱚᱜ ᱵᱤᱴᱤ ᱥᱠᱩᱞᱤᱧ ᱤᱫᱤ ᱦᱚᱴᱚ ᱠᱟᱭ ᱠᱟᱱᱟ᱾ ᱱᱚᱛᱮ ᱨᱮ ᱱᱚᱜᱼᱚᱭ ᱢᱟᱲᱟᱝ ᱠᱟᱱᱟ᱾ ᱱᱚᱛᱮ ᱠᱚᱭᱚᱜ ᱢᱮ ᱵᱤᱴᱤ᱾ ᱟᱹᱲᱤᱥ ᱟᱹᱲᱤᱥ ᱛᱮ ᱥᱠᱩᱞᱮ ᱪᱟᱞᱟᱜ ᱠᱟᱱᱟᱭ᱾ ᱡᱟᱸᱜᱟ ᱟᱞᱚᱢ ᱥᱟᱢᱵᱟᱣᱟ᱾ ᱵᱤᱴᱤ ᱥᱩᱭᱮᱴᱟᱨ ᱵᱟᱭ ᱦᱚᱨᱚᱜ ᱞᱮᱫ ᱜᱮᱭᱟ, ᱛᱩᱫ ᱠᱮᱫ ᱜᱮᱭᱟ᱾ ᱟᱨ ᱩᱱᱠᱤᱱ ᱥᱟᱞᱟᱜ ᱤᱧ ᱫᱮᱡ ᱜᱚᱫ ᱠᱮᱫᱮᱭᱟ᱾ ᱩᱱᱠᱤᱱ ᱤᱧ ᱧᱟᱢ ᱠᱮᱫ ᱠᱤᱱᱟ ᱜᱟᱛᱮ ᱛᱟᱭ᱾ ᱛᱚ ᱛᱮᱦᱮᱧ ᱢᱤᱫᱴᱤᱡ ᱵᱤᱴᱤ ᱵᱟᱠᱷᱨᱟ ᱢᱤᱫᱴᱤᱡ ᱯᱟᱨᱥᱮᱞ ᱦᱮᱡ ᱟᱠᱟᱱᱟ᱾ ᱟᱫᱚ ᱯᱟᱨᱥᱮᱞ ᱫᱚ ᱦᱟᱸᱜ ᱫᱤᱫᱤ ᱵᱷᱮᱡᱟ ᱟᱠᱟᱫᱼᱟᱭ ᱦᱟᱸᱰᱮ ᱩᱲᱤᱥᱥᱟ ᱠᱷᱚᱱᱟᱜ ᱦᱟᱸᱜ᱾ ᱟᱫᱚ ᱚᱱᱟ ᱫᱚ ᱵᱤᱴᱤ ᱫᱚ ᱦᱟᱸᱜ ᱵᱟᱭ ᱵᱟᱲᱟᱭᱟ᱾ ᱟᱫᱚ ᱪᱮᱫ ᱯᱟᱨᱥᱮᱞ ᱠᱟᱱᱟ ᱚᱱᱟ ᱜᱮ ᱦᱟᱸᱜ ᱱᱤᱛᱚᱜ ᱵᱤᱴᱤᱧ ᱫᱮᱠᱷᱟᱣ ᱞᱟᱹᱜᱤᱫ᱾ ᱟᱫᱚ ᱮᱱᱟᱝ ᱢᱟ ᱵᱤᱴᱤ ᱢᱟ ᱥᱠᱩᱞᱮ ᱪᱟᱞᱟᱣ ᱞᱮᱱᱟ᱾ ᱟᱫᱚ ᱥᱠᱩᱞ ᱠᱷᱚᱱᱟᱜ ᱦᱟᱸᱜ ᱱᱤᱛᱚᱜ ᱱᱚᱜᱼᱚᱭ 3 ᱵᱟᱡᱮ ᱜᱮ ᱪᱷᱩᱴᱤ ᱦᱮᱡ ᱟᱠᱟᱱᱟᱭ᱾ ᱟᱨ ᱱᱚᱛᱮ ᱨᱮ ᱵᱟᱹᱦᱩ ᱱᱚᱜᱼᱚᱭ ᱠᱟᱹᱢᱤ ᱠᱷᱚᱱ ᱱᱤᱛᱚᱜ ᱜᱮ ᱦᱮᱡ ᱟᱠᱟᱱᱟ, ᱦᱩᱲᱩ ᱤᱨ ᱠᱷᱚᱱᱟᱜ᱾ ᱟᱨ ᱵᱮᱴᱟ ᱱᱚᱜᱼᱚᱭ ᱱᱚᱛᱮ ᱨᱮ ᱠᱷᱮᱞ ᱠᱟᱱᱟᱭ᱾ ᱟᱨ ᱱᱚᱛᱮ ᱨᱮ ᱱᱚᱜᱼᱚᱭ ᱵᱷᱟᱹᱜᱟᱹᱱ ᱢᱮᱱᱟᱭᱟ᱾ ᱟᱨ ᱱᱚᱛᱮ ᱨᱮ ᱱᱩᱭ ᱚᱢᱚᱨ ᱢᱮᱱᱟᱭᱟ᱾ ᱟᱨ ᱵᱤᱴᱤ ᱫᱚ ᱱᱩᱭ ᱵᱮᱫ ᱠᱟᱫᱮᱭᱟ ᱠᱚ᱾ ᱚᱠᱚᱭ ᱵᱮᱫ ᱠᱟᱫᱮᱭᱟ? ᱟᱢ ᱜᱮ? ᱦᱳᱭ᱾ ᱥᱟᱨᱯᱨᱟᱭᱤᱡᱽ ᱵᱟᱠᱷᱨᱟ ᱦᱟᱸᱜ ᱩᱱᱤ ᱫᱚ ᱴᱟᱴᱠᱟ ᱫᱚ ᱦᱟᱸᱜ ᱵᱟᱞᱮ ᱧᱮᱞ ᱦᱚᱪᱚᱭᱟ, ᱚᱱᱟ ᱠᱷᱟᱹᱛᱤᱨ ᱢᱮᱫ ᱦᱟᱸᱜ ᱵᱮᱫ ᱠᱟᱫᱮᱭᱟᱞᱮ᱾ ᱤᱱᱟᱹ ᱯᱚᱨᱮ ᱟᱡ ᱥᱟᱢᱟᱝ ᱨᱮᱞᱮ ᱟᱹᱜᱩᱭᱟ, ᱤᱱᱟᱹ ᱯᱚᱨᱮ ᱦᱟᱸᱜ ᱞᱮ ᱠᱷᱩᱞᱟᱹᱣᱟᱭᱟ, ᱢᱮᱫ ᱛᱟᱭ ᱞᱮ ᱠᱷᱩᱞᱟᱹᱣᱟ᱾ ᱱᱚᱜᱼᱚᱭ ᱛᱚᱨᱟ ᱧᱮᱞ ᱛᱮᱯᱮ ᱴᱷᱤᱠᱟᱹ ᱠᱮᱫ ᱜᱮᱭᱟ ᱦᱟᱸᱜ ᱪᱮᱫ ᱠᱟᱱᱟ᱾ ᱱᱚᱣᱟᱴᱟᱜ ᱟᱹᱰᱤ ᱫᱤᱱ ᱠᱷᱚᱱᱮ ᱠᱷᱚᱡᱚᱜ ᱠᱟᱱ ᱛᱟᱦᱮᱱᱟ᱾ ᱟᱫᱚ ᱠᱤᱨᱤᱧ ᱜᱮ ᱵᱟᱞᱮ ᱠᱤᱨᱤᱧ ᱫᱟᱲᱮᱭᱟᱭ ᱠᱟᱱ ᱛᱟᱦᱮᱱᱟ᱾ ᱦᱟᱹᱱᱤ ᱨᱟᱜᱤ ᱫᱤᱫᱤ ᱵᱷᱮᱡᱟ ᱠᱟᱫᱟᱭ᱾ ᱨᱟᱜᱤ ᱫᱤᱫᱤ᱾ ᱟᱞᱚᱢ ᱠᱚᱭᱚᱜᱟ ᱵᱤᱴᱤ᱾ ᱟᱞᱚᱢ ᱠᱚᱭᱚᱜᱟ᱾ ᱦᱟᱯᱮ᱾ ᱟᱞᱚᱢ ᱠᱚᱭᱚᱜᱟ᱾ ᱦᱟᱯᱮ᱾ ᱟᱢᱟᱜ ᱦᱤᱡᱩᱜᱼᱟ, ᱟᱢᱟᱜ ᱦᱚᱸ᱾ ᱟᱞᱚᱢ ᱠᱚᱭᱚᱜᱟ ᱮᱠᱫᱚᱢ, ᱱᱚᱰᱮ ᱦᱤᱡᱩᱜ ᱢᱮ᱾ ᱦᱟᱯᱮ, ᱟᱞᱚᱢ ᱠᱚᱭᱚᱜᱟ᱾ ᱛᱤᱸᱜᱩ ᱠᱚᱜ ᱢᱮ᱾ ᱟᱞᱚᱢ ᱠᱚᱭᱚᱜᱟ᱾ ᱦᱟᱯᱮ, ᱦᱟᱯᱮ, ᱦᱟᱯᱮ᱾ ᱡᱷᱩᱞᱟᱹ᱾ ᱣᱟᱱ᱾ ᱪᱚᱞᱚ, ᱮᱠ, ᱫᱩᱭ ᱞᱮᱠᱷᱟᱭ ᱢᱮ ᱚᱢᱚᱨ᱾ ᱮᱠ, ᱫᱩᱭ, ᱛᱤᱱ᱾ ᱢᱟ, ᱢᱟ, ᱪᱟᱹᱞᱩ ᱢᱮ᱾ ᱦᱟᱯᱮ, ᱱᱚᱣᱟ ᱫᱚ ᱩᱥᱩᱞᱟ ᱵᱚᱱ᱾ ᱚᱱᱟ ᱡᱟᱸᱜᱟ ᱛᱷᱚᱲᱤ, ᱦᱟᱱᱟ ᱡᱟᱸᱜᱟ᱾ ᱩᱥᱩᱞᱟ ᱵᱚᱱ᱾ ᱱᱚᱣᱟ ᱡᱟᱸᱜᱟ ᱜᱮ, ᱚᱱᱟ ᱜᱮ ᱞᱮᱸᱜᱟ ᱡᱟᱸᱜᱟ ᱜᱮ, ᱡᱚᱡᱚᱢ ᱡᱟᱸᱜᱟ ᱛᱮᱠᱚ ᱴᱷᱮᱞᱟᱣᱟ᱾ ᱡᱚᱡᱚᱢ ᱡᱟᱸᱜᱟ ᱛᱮᱠᱚ ᱴᱷᱮᱞᱟᱣᱟ᱾ ᱞᱚᱠ ᱢᱮᱱᱟᱜᱼᱟ᱾ ᱡᱚᱡᱚᱢ ᱡᱟᱸᱜᱟ ᱛᱮᱠᱚ ᱴᱷᱮᱞᱟᱣᱟ, ᱞᱮᱸᱜᱟ᱾ ᱟᱨ ᱠᱟᱹᱡ ᱦᱚᱸ, ᱤᱱᱟᱹ ᱜᱮ᱾ ᱤᱱᱟᱹᱜ ᱩᱥᱩᱞ ᱫᱚ ᱵᱟᱝ᱾ ᱟᱹᱰᱤ ᱩᱥᱩᱞ ᱜᱮ᱾ ᱥᱤᱥᱴᱮᱢ᱾ ᱦᱟᱱᱛᱮ, ᱦᱟᱱᱛᱮ ᱟᱨᱚ ᱪᱟᱹᱞᱩ ᱠᱟᱛᱮ ᱪᱟᱞᱟᱜ ᱢᱮ᱾ ᱚᱱᱮ ᱵᱨᱮᱠ ᱠᱚ ᱞᱮᱵᱮᱫ᱾ ᱚᱱᱮ ᱵᱨᱮᱠ᱾ ᱦᱟᱱᱛᱮ ᱟᱹᱪᱩᱨ ᱢᱮ᱾ ᱪᱚᱞᱚ ᱵᱨᱮᱠ ᱠᱚ ᱢᱟᱨ᱾ ᱟᱹᱪᱩᱨ ᱢᱮ ᱜᱟᱹᱰᱤ᱾ ᱞᱟᱭᱤᱴ ᱫᱚ ᱵᱟᱭ ᱡᱩᱞᱩᱜ ᱠᱟᱱᱟ᱾ ᱞᱟᱭᱤᱴ ᱫᱚ ᱵᱟᱭ ᱡᱩᱞᱩᱜ ᱠᱟᱱᱟ᱾ ᱥᱯᱤᱰ ᱢᱟᱥᱮ, ᱪᱮᱫ ᱞᱮᱠᱟ ᱥᱯᱤᱰ ᱠᱟᱛᱮ ᱪᱟᱞᱟᱜ ᱢᱮ, ᱥᱯᱤᱰ᱾ ᱟᱨ ᱵᱨᱮᱠ ᱢᱮ, ᱦᱳᱭ᱾ ᱥᱚᱡᱷᱮ ᱪᱟᱞᱟᱜ ᱢᱮ᱾ ᱥᱚᱡᱷᱮ ᱪᱟᱹᱞᱩᱭ ᱢᱮ, ᱥᱚᱡᱷᱮ᱾ ᱵᱟᱭ ᱵᱟᱲᱟᱭᱟ, ᱵᱟᱭ ᱫᱟᱲᱮᱭᱟᱜ ᱠᱟᱱᱟ ᱱᱩᱭ ᱫᱚ᱾ ᱦᱟᱱᱛᱮ ᱫᱚ ᱵᱟᱭ ᱠᱚᱭᱚᱜᱮᱜᱼᱟ ᱱᱩᱭ ᱫᱚ᱾ ᱢᱟᱲᱟᱝ ᱥᱮᱱ ᱠᱚᱭᱚᱜ ᱢᱮ᱾ ᱢᱟᱲᱟᱝ ᱥᱮᱱ᱾ ᱵᱨᱮᱠ ᱢᱮ, ᱛᱟᱭᱱᱚᱢ ᱵᱨᱮᱠ ᱢᱮ, ᱵᱨᱮᱠ ᱢᱮ, ᱵᱨᱮᱠ ᱢᱮ᱾ ᱠᱩᱥᱤᱭᱟᱜ ᱠᱟᱱᱟᱢ ᱥᱮ ᱵᱟᱝ? ᱛᱤᱸᱜᱩ ᱞᱮᱱ ᱢᱮ, ᱛᱤᱸᱜᱩ ᱠᱟᱛᱮ ᱞᱟᱹᱭ ᱢᱮ᱾ ᱛᱤᱱᱟᱹᱜ ᱤᱭᱟᱹ? ᱱᱚᱰᱮ ᱠᱚᱭᱚᱜ ᱢᱮ᱾ ᱛᱤᱱᱟᱹᱜ ᱠᱩᱥᱤᱢ ᱵᱩᱡᱷᱟᱹᱣᱮᱜᱼᱟ? ᱵᱟᱢ ᱠᱩᱥᱤᱭᱟᱜ ᱠᱷᱟᱱ ᱫᱚ ᱨᱩᱣᱟᱹᱲ ᱠᱟᱜ ᱟᱹᱧ᱾ ᱦᱮᱸ᱾ ᱱᱤᱛᱚᱜ ᱤᱧ ᱫᱚ ᱵᱟᱡᱟᱨ ᱥᱮᱫ ᱤᱧ ᱪᱟᱞᱟᱜ ᱞᱟᱹᱜᱤᱫ ᱱᱟ᱾ ᱛᱚ ᱥᱟᱵᱚᱱ ᱠᱚ ᱪᱟᱵᱟ ᱟᱠᱟᱱᱟ, ᱥᱟᱢᱟᱱ ᱠᱚ ᱦᱟᱸᱜ, ᱚᱱᱟ ᱠᱚᱜᱮ ᱪᱮᱫ ᱠᱚ ᱦᱟᱛᱟᱣ ᱟᱹᱜᱩᱭ ᱦᱩᱭᱩᱜᱼᱟ᱾ ᱪᱮᱫ ᱠᱚ ᱪᱟᱵᱟ ᱟᱠᱟᱱᱟ? ᱥᱟᱵᱚᱱ ᱠᱚ, ᱥᱩᱱᱩᱢ ᱠᱚ᱾ ᱥᱟᱵᱚᱱ ᱵᱟᱹᱱᱩᱜᱼᱟ᱾ ᱥᱟᱵᱚᱱ ᱟᱨ? ᱚᱡᱚᱜ ᱥᱟᱵᱚᱱ, ᱞᱩᱜᱽᱲᱤ ᱥᱟᱵᱚᱱ᱾ ᱪᱮᱫ ᱢᱚᱡᱟᱢ ᱵᱩᱡᱷᱟᱹᱣᱮᱜᱼᱟ? ᱵᱤᱴᱤ ᱯᱩᱨᱟᱹ ᱨᱟᱹᱥᱠᱟᱹ ᱨᱮ ᱢᱮᱱᱟᱭᱟ᱾ ᱥᱮ ᱠᱩᱞᱦᱤ ᱥᱮᱫ ᱨᱮ ᱢᱤᱫ ᱫᱷᱟᱣ ᱪᱟᱹᱞᱩᱭ ᱢᱮ᱾ ᱢᱟ, ᱪᱟᱹᱞᱩ ᱟᱹᱜᱩᱭ ᱢᱮ ᱚᱸᱰᱮ ᱠᱷᱚᱱᱟᱜ᱾ ᱥᱯᱤᱰ᱾ ᱦᱟᱱᱮ ᱮᱴᱟᱜ ᱥᱮᱱ ᱟᱹᱪᱩᱨ ᱢᱮ᱾ ᱤᱭᱟᱹ ᱢᱮ, ᱵᱨᱮᱠ᱾ ᱵᱨᱮᱠ ᱟᱨ ᱥᱟᱵ ᱠᱟᱜ ᱢᱮ᱾ ᱟᱢ ᱨᱟᱹᱥᱠᱟᱹᱜ ᱠᱟᱱᱟ? ᱟᱢ ᱪᱟᱹᱞᱩᱭᱟᱢ? ᱪᱟᱹᱞᱩᱭᱟᱢ? ᱡᱤ ᱣᱮᱜᱚᱱ᱾ ᱚᱠᱚᱭ ᱟᱹᱜᱩᱣᱟᱜ ᱢᱮ? ᱵᱟᱝ ᱵᱮᱱᱟᱣ ᱠᱟᱜᱼᱟ᱾ ᱦᱮᱸ? ᱛᱚᱵᱮ ᱤᱧ ᱱᱟ ᱤᱧ ᱟᱹᱜᱩ ᱟᱠᱟᱫ ᱱᱚᱣᱟ ᱫᱚ ᱵᱟᱹᱧ ᱦᱟᱹᱴᱤᱧᱟ᱾ ᱱᱚᱣᱟ ᱧᱮᱞ ᱢᱮ᱾ ᱟᱢ ᱢᱟᱢ ᱡᱚᱢ ᱮᱠᱞᱟ ᱜᱮ᱾ ᱱᱚᱰᱮ ᱦᱮᱱᱟᱜ ᱛᱟᱢ ᱫᱚ ᱟᱢᱟᱜ᱾ ᱦᱳᱭ ᱛᱚ, ᱱᱚᱣᱟ ᱫᱚ ᱵᱟᱹᱧ ᱦᱟᱹᱴᱤᱧᱟ, ᱱᱚᱣᱟ ᱫᱚ ᱮᱢᱟᱹᱧ ᱢᱮ᱾ ᱤᱫᱤ ᱠᱟᱜ ᱢᱮ᱾ ᱛᱚ ᱱᱤᱭᱟᱹ ᱥᱟᱵ ᱢᱮ᱾ ᱪᱟᱣᱞᱮᱧ ᱠᱷᱟᱸᱡᱚᱭ ᱞᱟᱹᱜᱤᱫ᱾ ᱪᱮᱫ ᱠᱟᱱᱟ? ᱪᱚᱯ ᱮᱢ ᱟᱹᱜᱩ ᱠᱟᱜᱼᱟ᱾ ᱵᱤᱴᱤ ᱫᱚ ᱛᱚ ᱵᱟᱭ ᱯᱟᱲᱟᱜᱼᱟ᱾ ᱪᱮᱫᱟᱜ? ᱯᱟᱲᱟᱜᱼᱟ᱾ ᱵᱟᱢ ᱯᱟᱲᱟᱜᱼᱟ᱾ ᱚᱱᱟ ᱫᱚ ᱤᱧ ᱵᱟᱠᱷᱨᱟ᱾ ᱵᱤᱴᱤᱭᱟᱜ ᱥᱠᱩᱴᱤ ᱫᱚ ᱱᱟᱜ ᱱᱚᱛᱮ ᱨᱮ ᱫᱚᱦᱚ ᱟᱠᱟᱫ ᱛᱟᱭᱟ, ᱥᱠᱩᱴᱟᱨ᱾